ᱞᱚᱜᱚᱱ, ᱡᱚᱢ ᱥᱟᱱᱟᱧ ᱠᱟᱱᱟ ᱟᱹᱰᱤ ᱡᱳᱨ᱾ ᱢᱟ᱾ ᱫᱟᱜ ᱯᱷᱚᱴᱟᱣ ᱢᱮᱱᱟ ᱤᱭᱟᱹ᱾ ᱢᱚᱨᱱᱤᱝ ᱥᱟᱱᱟᱢ ᱠᱚ, ᱟᱨ ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱦᱟᱭ ᱧᱚᱜ ᱢᱮ ᱵᱟ᱾ ᱦᱟᱭ᱾ ᱦᱟᱭ᱾ ᱟᱨ ᱛᱮᱦᱮᱧ ᱫᱚ ᱱᱚᱣᱟ ᱟᱨ ᱢᱤᱫᱴᱟᱝ ᱠᱣᱟᱴᱟᱨ ᱯᱟᱹᱪᱷᱞᱟᱹ ᱯᱟᱥᱴᱟ ᱥᱮᱫ ᱞᱤᱧ ᱦᱮᱡ ᱟᱠᱟᱱᱟ᱾ ᱱᱚᱰᱮ ᱢᱟᱫᱟᱨᱜᱚᱢ ᱫᱟᱨᱮ ᱠᱚ ᱢᱮᱱᱟᱜᱼᱟ, ᱟᱨ ᱰᱤᱰᱷᱟᱹᱲᱤ ᱚᱱᱛᱮ ᱨᱮ ᱡᱚ ᱟᱠᱟᱱᱟ ᱠᱚ, ᱟᱹᱣᱨᱤ ᱠᱚ ᱵᱤᱞᱤᱜᱼᱟ, ᱟᱫᱚ ᱡᱚ ᱟᱠᱟᱱᱟ ᱠᱚ ᱥᱚᱠᱛᱚ᱾ ᱟᱨ ᱨᱩᱢ ᱨᱮᱦᱚᱸ ᱵᱮᱥ ᱵᱟᱭ ᱵᱩᱡᱷᱟᱹᱜ ᱠᱟᱱᱟ ᱪᱮ, ᱚᱱᱟᱛᱮ ᱫᱟᱬᱟ ᱧᱚᱜᱮᱜᱼᱟ ᱞᱤᱧ᱾ ᱟᱨ ᱵᱟᱹᱵᱩ ᱨᱩᱢ ᱨᱮ ᱨᱟᱜᱮᱜᱼᱟᱭ, ᱚᱱᱟ ᱠᱷᱟᱹᱛᱤᱨ ᱱᱚᱛᱮ ᱵᱟᱨᱦᱮ ᱥᱮᱫ ᱞᱤᱧ ᱦᱮᱡ ᱟᱠᱟᱱᱟ᱾ ᱱᱚᱛᱮ ᱦᱚᱸ ᱯᱟᱭᱟ ᱢᱮᱱᱟᱜᱼᱟ, ᱯᱟᱭᱟ ᱫᱟᱨᱮ, ᱯᱟᱭᱟ ᱵᱟᱦᱟ ᱫᱟᱨᱮ᱾ ᱞᱟᱹᱭ ᱢᱮᱥᱮ᱾ ᱵᱟᱹᱵᱩ ᱞᱤᱯᱤᱥᱴᱤᱠ ᱮ ᱞᱟᱜᱟᱣ ᱟᱠᱟᱫᱼᱟ, ᱟᱡ ᱫᱚ ᱦᱟᱭ ᱜᱮ ᱢᱤᱫ ᱨᱮᱦᱚᱸ ᱪᱮᱫ ᱜᱚᱫ ᱟᱠᱟᱫᱼᱟᱭ ᱛᱚ᱾ ᱞᱤᱯᱤᱥᱴᱤᱠ ᱞᱟᱹᱜᱤᱫ ᱮ ᱨᱟᱜ ᱠᱮᱜᱼᱟ, ᱟᱫᱚ ᱞᱟᱜᱟᱣ ᱧᱚᱜ ᱠᱟᱫᱮᱭᱟᱹᱧ᱾ ᱟᱨ ᱫᱮᱠᱷᱟᱣ ᱟᱯᱮ ᱠᱟᱱᱟᱞᱤᱧ ᱪᱮᱫ ᱞᱮᱠᱟ ᱢᱟᱫᱟᱨᱜᱚᱢ ᱫᱟᱨᱮ ᱢᱮᱱᱟᱜᱼᱟ ᱱᱚᱛᱮ ᱨᱮ᱾ ᱟᱨ ᱢᱮᱱᱟᱜ ᱠᱚᱣᱟ ᱢᱤᱫᱴᱟᱝ ᱫᱟᱨᱮ ᱨᱮ ᱮᱠ, ᱫᱩᱭ, ᱛᱤᱱ, ᱪᱟᱨ, ᱯᱟᱸᱪᱴᱤ ᱢᱮᱱᱟᱜ ᱠᱚᱣᱟ᱾ ᱟᱨ ᱛᱤᱭᱳᱜ ᱠᱮᱫ ᱠᱚᱣᱟᱞᱮ, ᱪᱟᱵᱟ ᱤᱫᱤᱭᱟᱠᱟᱱᱟ ᱠᱚ, ᱠᱚᱢ ᱫᱷᱟᱨᱟ ᱢᱮᱱᱟᱜ ᱠᱚᱣᱟ, ᱧᱮᱞ ᱠᱚᱯᱮ᱾ ᱱᱚᱜᱼᱚᱭ ᱢᱤᱫᱴᱟᱝ ᱫᱟᱨᱮ, ᱢᱟᱫᱟᱨᱜᱚᱢ ᱫᱟᱨᱮ, ᱟᱨ ᱱᱚᱰᱮ ᱢᱤᱫᱴᱟᱝ ᱡᱚ ᱢᱮᱱᱟᱭᱟ, ᱵᱟᱭ ᱧᱮᱞᱚᱜ ᱠᱟᱱᱟ᱾ ᱟᱨ ᱱᱚᱜᱼᱚᱭ ᱱᱚᱰᱮ ᱢᱤᱫᱴᱟᱝ ᱯᱟᱠᱚᱲ ᱟᱠᱟᱱᱟᱭ᱾ ᱱᱚᱜᱼᱚᱭ ᱱᱚᱰᱮ᱾ ᱟᱨ ᱱᱚᱣᱟ ᱫᱟᱨᱮ ᱨᱮᱱ ᱫᱚ ᱡᱚᱛᱚ ᱞᱮ ᱛᱩᱫ ᱪᱟᱵᱟ, ᱜᱚᱫ ᱪᱟᱵᱟ ᱟᱠᱟᱫ ᱠᱚᱣᱟ᱾ ᱟᱨ ᱱᱚᱛᱮ ᱫᱚ ᱰᱷᱮᱨ ᱵᱟᱞᱮ ᱦᱤᱡᱩᱜᱼᱟ᱾ ᱱᱚᱣᱟ ᱵᱮᱞᱚ ᱜᱚᱪᱷᱚ ᱯᱩᱨᱟᱹ ᱪᱷᱟᱛᱚ ᱫᱷᱟᱹᱨᱤᱡ, ᱢᱟᱱᱮ ᱪᱟᱞᱟᱣ ᱟᱠᱟᱱᱟ᱾ ᱥᱚᱠᱛᱚ ᱩᱥᱩᱞ ᱫᱟᱨᱮ ᱠᱟᱱᱟ᱾ ᱱᱚᱸᱰᱮ ᱠᱷᱚᱱ ᱢᱟᱱᱮ ᱪᱷᱟᱛᱚ ᱠᱷᱚᱱ ᱠᱚ ᱜᱚᱫᱟ ᱱᱚᱸᱰᱮ ᱱᱚᱣᱟ ᱠᱚᱣᱟᱴᱚᱨ ᱨᱮᱱ ᱫᱚ᱾ ᱱᱚᱜᱼᱚᱭ ᱛᱟᱨᱟ ᱠᱷᱤᱡᱩᱨ ᱫᱟᱨᱮ ᱢᱮᱱᱟᱜᱼᱟ ᱱᱚᱸᱰᱮ᱾ ᱟᱨ ᱱᱩᱠᱩ ᱛᱟᱨᱟ ᱰᱤᱰᱷᱟᱹᱲᱤ ᱠᱚ ᱡᱚ ᱟᱠᱟᱱᱟ᱾ ᱰᱤᱰᱷᱟᱹᱲᱤ ᱫᱟᱨᱮ᱾ ᱮ ᱵᱟᱝ, ᱚᱱᱛᱮ ᱟᱞᱚ ᱪᱟᱞᱟᱜ ᱟᱢ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱟᱨ ᱰᱤᱰᱷᱟᱹᱲᱤ ᱠᱚ ᱡᱚ ᱟᱠᱟᱱᱟ ᱥᱚᱠᱛᱚ, ᱠᱤᱱᱛᱩ ᱟᱹᱣᱨᱤ ᱠᱚ ᱵᱤᱞᱤᱜᱼᱟ᱾ ᱟᱨ ᱱᱚᱰᱮ ᱱᱟᱲᱚ ᱢᱮᱱᱟᱜᱼᱟ᱾ ᱱᱚᱣᱟ ᱱᱟᱲᱚ ᱫᱟᱜ ᱛᱮ ᱱᱚᱣᱟ ᱢᱟᱹᱨᱤᱪ ᱟᱹᱰᱤ ᱠᱷᱟᱛᱨᱟ ᱡᱚ ᱟᱠᱟᱱᱟ᱾ ᱯᱟᱸᱪ-ᱪᱷᱚᱴᱤ ᱫᱟᱨᱮ ᱢᱮᱱᱟᱜᱼᱟ, ᱪᱮ ᱰᱷᱮᱨ ᱜᱮ᱾ ᱟᱨ ᱡᱚ ᱧᱮᱞ ᱞᱮᱠᱷᱟᱱ ᱢᱩᱥᱠᱤᱞ᱾ ᱱᱚᱣᱟ ᱚᱡᱽᱨᱟ ᱫᱟᱜ ᱛᱮ, ᱢᱟᱱᱮ, ᱟᱵᱚ ᱫᱟᱜ ᱟᱨᱮᱡ ᱠᱚᱨᱮ, ᱡᱟᱦᱟᱸ ᱞᱮᱠᱟ ᱟᱹᱛᱩ ᱠᱚᱨᱮ ᱫᱟᱜ ᱟᱨᱮᱡ ᱠᱚᱨᱮ ᱢᱟᱹᱨᱤᱪ ᱫᱟᱨᱮ ᱠᱚᱵᱚ ᱨᱚᱦᱚᱭ ᱠᱟᱜᱼᱟ, ᱡᱟᱦᱟᱸ ᱞᱮᱠᱟ ᱱᱚᱰᱮ ᱦᱚᱸ ᱱᱚᱣᱟ ᱚᱡᱽᱨᱟ ᱫᱟᱜ ᱛᱮ, ᱱᱚᱣᱟ ᱱᱟᱹᱞᱤ ᱨᱮᱭᱟᱜ ᱫᱟᱜ ᱛᱮ ᱱᱚᱰᱮ ᱟᱹᱰᱤᱜᱟᱱ ᱢᱟᱹᱨᱤᱪ ᱫᱟᱨᱮ, ᱱᱚᱣᱟ ᱠᱚ ᱡᱟᱦᱟᱸ ᱧᱮᱞᱮᱫᱼᱟ ᱯᱮ, ᱱᱚᱣᱟ ᱠᱚ ᱡᱚᱛᱚ ᱢᱟᱹᱨᱤᱪ ᱫᱟᱨᱮ ᱠᱟᱱᱟ ᱟᱨ ᱥᱚᱠᱛᱚ ᱡᱚ ᱟᱠᱟᱱᱟ᱾ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱰᱮᱧᱡᱟᱨ ᱞᱮᱠᱟ ᱡᱚ ᱟᱠᱟᱱᱟ᱾ ᱱᱚᱜᱼᱚᱭ ᱛᱟᱨᱟ ᱟᱹᱰᱤ, ᱚᱱᱟ 10ᱴᱤ ᱜᱟᱱ ᱫᱟᱨᱮ ᱦᱩᱭᱩᱜᱼᱟ᱾ ᱟᱨ ᱡᱚ ᱧᱮᱞ ᱯᱮ ᱱᱟ, ᱱᱚᱜᱼᱚᱭ ᱱᱚᱝᱠᱟ ᱡᱚ ᱟᱠᱟᱱᱟ ᱯᱩᱨᱟᱹ᱾ ᱱᱚᱜᱼᱚᱭ, ᱱᱚᱜᱼᱚᱭ ᱞᱤᱰᱩᱨ ᱟᱬᱜᱚ ᱟᱠᱟᱱᱟ ᱡᱚ ᱯᱩᱨᱟᱹ᱾ ᱱᱚᱣᱟ ᱫᱟᱨᱮ ᱨᱮᱦᱚᱸ ᱟᱨ ᱱᱚᱜᱼᱚᱭ ᱱᱚᱣᱟ ᱫᱟᱨᱮ ᱨᱮᱦᱚᱸ ᱠᱚ ᱯᱩᱨᱟᱹ ᱠᱚ ᱡᱚ ᱟᱠᱟᱱᱟ᱾ ᱟᱨ ᱡᱟᱦᱟᱸ ᱢᱟᱹᱨᱤᱪ ᱠᱚ ᱪᱟᱵᱟ ᱜᱚᱫᱚᱜᱼᱟ ᱟᱨ ᱱᱚᱰᱮ ᱠᱷᱚᱱ ᱜᱮ ᱜᱚᱫ ᱤᱫᱤᱭᱟᱞᱮ᱾ ᱟᱨ ᱢᱟᱹᱨᱤᱪ ᱨᱮᱢᱟ ᱱᱚᱣᱟ ᱚᱡᱽᱨᱟ ᱢᱟ ᱵᱟᱭ ᱵᱚᱞᱚ ᱟᱠᱟᱱᱟ, ᱟᱡᱟᱜ ᱥᱟᱨᱚ ᱛᱮᱜᱮ ᱥᱮᱫ ᱢᱟᱨᱟᱝ ᱟᱠᱟᱱᱟ᱾ ᱚᱱᱟ ᱦᱤᱥᱟᱹᱵ ᱛᱮ, ᱮ ᱵᱟ, ᱡᱟᱹᱱᱩᱢᱚᱜ ᱟᱢ, ᱡᱟᱹᱱᱩᱢᱚᱜ ᱟᱢ, ᱡᱟᱹᱱᱩᱢᱚᱜ ᱟᱢ᱾ ᱵᱮᱞᱚ ᱫᱟᱨᱮ ᱠᱟᱱᱟ, ᱚᱸᱰᱮ ᱡᱟᱹᱱᱩᱢ ᱠᱚ ᱢᱮᱱᱟᱜᱼᱟ᱾ ᱦᱤᱡᱩᱜ, ᱦᱤᱡᱩᱜ, ᱦᱤᱡᱩᱜ᱾ ᱟᱜ ᱜᱮᱭᱟ, ᱪᱷᱤ, ᱪᱷᱤ, ᱪᱷᱤ᱾ ᱟᱨ ᱡᱟᱹᱥᱛᱤ ᱫᱚ ᱠᱤᱨᱤᱧᱟᱞᱮ, ᱱᱚᱰᱮᱱᱟᱜ ᱫᱚ ᱵᱟᱞᱮ ᱡᱚᱢᱟ᱾ ᱟᱨ ᱱᱚᱰᱮ ᱦᱚᱸ ᱟᱠᱚ ᱜᱮ ᱪᱟᱥ ᱟᱠᱟᱫᱼᱟ ᱠᱚ ᱪᱮ, ᱪᱟᱥ ᱢᱟᱱᱮ ᱪᱮᱫ, ᱟᱡᱛᱮ ᱚᱢᱚᱱ ᱟᱠᱟᱱ ᱨᱮᱦᱚᱸ ᱡᱚᱛᱚᱱ ᱧᱚᱜᱮᱫᱼᱟ ᱠᱚ᱾ ᱟᱨ ᱚᱱᱟᱛᱮ ᱰᱷᱮᱨ ᱫᱚ ᱠᱮᱫᱼᱟ ᱞᱤᱧ ᱢᱟᱫᱟᱨᱜᱚᱢ᱾ ᱟᱨ ᱱᱚᱜᱼᱚᱭ ᱯᱩᱨᱟᱹ ᱯᱟᱠᱚᱲ ᱟᱠᱟᱱᱟ᱾ ᱟᱨ ᱢᱤᱫᱴᱟᱝ ᱫᱚ ᱵᱤᱞᱤ ᱩᱛᱟᱹᱨ ᱟᱠᱟᱱᱟ, ᱵᱟᱹᱵᱩ ᱥᱟᱵ ᱟᱠᱟᱫᱮᱭᱟ᱾ ᱫᱮᱪᱷᱮ ᱵᱟ, ᱫᱮᱠᱷᱟᱭ ᱢᱮ᱾ ᱱᱚᱜᱼᱚᱭ ᱵᱤᱞᱤ ᱟᱠᱟᱱᱟᱭ, ᱯᱚᱥᱟᱜ ᱧᱚᱜ ᱟᱠᱟᱱᱟᱭ᱾ ᱢᱟᱢ ᱢᱟᱢ ᱡᱚᱢ ᱥᱟᱱᱟᱭ ᱠᱟᱱᱟ ᱪᱟ᱾ ᱱᱮ᱾ ᱡᱚᱢ ᱢᱮ᱾ ᱟᱨ ᱵᱟᱹᱱᱩᱜ ᱠᱚᱣᱟ, ᱩᱱᱠᱩ ᱫᱚ ᱤᱭᱟᱹ ᱫᱷᱟᱨᱟ ᱜᱮᱭᱟ ᱠᱚ, ᱵᱟᱠᱚ ᱯᱟᱠᱚᱲ ᱟᱠᱟᱱᱟ᱾ ᱟᱹᱰᱤ ᱫᱤᱱ ᱫᱷᱟᱹᱨᱤᱡ ᱢᱮᱱᱟᱜ ᱠᱚᱣᱟ ᱱᱩᱠᱩ ᱢᱟᱫᱟᱨᱜᱚᱢ᱾ ᱵᱟᱹᱵᱩ ᱪᱮᱫ ᱞᱮᱠᱟᱭ ᱦᱚᱨᱚᱵᱚᱨᱚᱜ ᱠᱟᱱᱟ ᱡᱚᱢ ᱞᱟᱹᱜᱤᱫ, ᱧᱮᱞᱮ ᱯᱮ᱾ ᱡᱚᱢᱮ ᱢᱮ ᱵᱟ, ᱡᱚᱢᱮ ᱢᱮ᱾ ᱱᱩᱭ, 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 ᱱᱩᱭ᱾ ᱢᱟ, ᱡᱚᱢᱮ ᱢᱮ᱾ ᱦᱚᱯᱚᱱᱟ᱾ ᱡᱚᱢ ᱢᱮ, ᱢᱮ᱾ ᱱᱟᱢ, ᱱᱟᱢ, ᱱᱟᱢ᱾ ᱢᱟ᱾ ᱢᱟᱪᱷᱮ, ᱱᱚᱜᱼᱚᱭ ᱥᱟᱵ ᱴᱷᱤᱠ ᱟᱠᱟᱫᱮᱭᱟᱭ ᱱᱚᱜᱼᱚᱭ᱾ ᱡᱩᱝᱞᱤ ᱫᱟᱞᱟ ᱜᱮᱭᱟᱱ ᱪᱟ, ᱦᱮᱸ ᱪᱟ? ᱦᱟᱭ ᱢᱮ, ᱦᱟᱭ ᱢᱮ᱾ ᱦᱟᱭ᱾ ᱛᱚᱨᱟ ᱡᱚᱢᱮᱭᱟᱞᱤᱧ᱾ ᱱᱚᱜᱼᱚᱭ ᱱᱚᱝᱠᱟ ᱵᱤᱞᱤ ᱟᱠᱟᱱᱟ᱾ ᱥᱟᱹᱨᱤ ᱛᱮᱜᱮ ᱵᱤᱞᱤ ᱟᱠᱟᱱᱟ, ᱵᱟᱹᱞᱤᱧ ᱦᱮᱲᱦᱮᱫ ᱛᱮ᱾ ᱦᱳᱭ ᱵᱟ᱾ ᱳ, ᱳ, ᱦᱟᱭ ᱢᱮᱥᱮ ᱚᱸᱰᱮ, ᱦᱟᱭ ᱢᱮ᱾ ᱦᱟᱭ ᱢᱮ ᱵᱟ᱾ ᱵᱟ᱾ ᱵᱟ ᱫᱚ ᱵᱟᱝᱟ, ᱦᱟᱭ᱾ ᱱᱚᱣᱟ ᱠᱚᱫᱚ ᱵᱟᱠᱚ ᱡᱚᱢᱟ᱾ ᱯᱩᱨᱟᱹ ᱥᱤᱵᱤᱞ ᱠᱟᱱᱟ᱾ ᱦᱮᱲᱮᱢ᱾ ᱫᱟᱨᱮ ᱵᱤᱞᱤ ᱠᱟᱱᱟ᱾ ᱯᱚᱥᱟᱜ ᱟᱛᱮᱱ ᱵᱤᱞᱤ ᱟᱠᱟᱱᱟ᱾ ᱡᱚᱢᱟᱯᱮ ᱟᱯᱮ ᱵᱟᱝ᱾ ᱟᱨ ᱛᱮᱦᱮᱧ ᱫᱚ ᱫᱟᱠᱟ ᱠᱚ ᱪᱚᱸᱫᱟ ᱫᱚ ᱪᱚᱸᱫᱟ ᱟᱠᱟᱫ ᱞᱤᱧ᱾ ᱟᱫᱚ ᱛᱮᱦᱮᱧ ᱫᱚ ᱥᱚᱝᱠᱨᱟᱱᱛᱤ ᱨᱮᱭᱟᱜ ᱵᱷᱚᱡᱤ ᱠᱚ ᱮᱢᱚᱜ ᱠᱟᱱᱟ᱾ ᱟᱫᱚ ᱚᱸᱰᱮ ᱜᱮ ᱡᱚᱢᱟᱞᱮ ᱱᱟᱦᱟᱜ 12ᱴᱟ ᱡᱚᱠᱷᱟᱜ᱾ ᱱᱚᱰᱮ ᱫᱚ ᱫᱤᱱ ᱜᱮ ᱵᱷᱚᱡᱤ, ᱡᱟᱦᱟᱱᱟᱜ ᱜᱮ ᱦᱩᱭᱮᱱ ᱠᱷᱟᱱ ᱵᱷᱚᱡᱤ᱾ ᱟᱵᱚ ᱫᱤᱥᱚᱢ ᱥᱮᱫ ᱨᱮᱫᱚ ᱱᱤᱛᱚᱜ ᱫᱷᱟᱹᱨᱤᱡ ᱠᱚᱫᱚ ᱵᱟᱹᱱᱩᱜ ᱠᱚᱣᱟ ᱢᱟᱫᱟᱨ ᱜᱚᱱᱫᱟ᱾ ᱜᱤᱫᱽᱨᱟᱹ ᱠᱚ ᱜᱚᱫ ᱛᱮᱠᱚ ᱪᱟᱵᱟ ᱠᱚᱣᱟ᱾ ᱟᱨ ᱱᱚᱰᱮ ᱫᱚ ᱟᱞᱮ ᱜᱮᱞᱮ ᱜᱚᱫᱮᱫ ᱠᱚᱫᱚ, ᱚᱠᱚᱭ ᱦᱚᱸ ᱵᱟᱠᱚ ᱡᱚᱡᱚᱢᱟ᱾ ᱮᱠᱮᱱ ᱵᱟᱵᱽᱲᱮ ᱢᱮᱱᱟᱜ ᱠᱚᱣᱟ, ᱵᱟᱠᱚ ᱡᱚᱢ ᱵᱟᱲᱟ ᱠᱚᱣᱟ᱾ ᱟᱨ ᱦᱟᱴ ᱨᱮᱦᱚᱸ ᱚᱰᱚᱠ ᱠᱚᱣᱟ ᱠᱚ ᱱᱚᱣᱟ ᱦᱟᱴ ᱨᱮᱫᱚ᱾ ᱟᱵᱚ ᱥᱮᱫ ᱠᱚᱨᱮ ᱫᱚ ᱩᱱᱟᱹᱜ ᱵᱟᱠᱚ ᱚᱰᱚᱠ ᱠᱚᱣᱟ, ᱱᱚᱰᱮ ᱫᱚ ᱯᱩᱨᱟᱹ ᱚᱰᱚᱠ ᱠᱚᱣᱟ ᱠᱚ᱾ ᱞᱮᱡᱮᱨ ᱵᱮᱡᱮᱨ ᱜᱤᱫᱽᱨᱟᱹ ᱦᱩᱰᱤᱧ ᱦᱩᱰᱤᱧ ᱠᱚ ᱢᱟᱫᱟᱨᱜᱚᱢ ᱦᱚᱸᱠᱚ ᱚᱰᱚᱠ ᱠᱚᱣᱟ᱾ ᱵᱟᱹᱵᱩᱭ ᱛᱤᱭᱳᱜᱮᱜᱼᱟ ᱢᱟᱫᱟᱨᱜᱚᱢ᱾ ᱨᱟᱹᱜᱤᱜ ᱠᱟᱱᱟ, ᱵᱟᱭ ᱤᱭᱟᱹ ᱫᱟᱲᱮᱭᱟᱜ ᱠᱟᱱ ᱫᱚ, ᱰᱟᱝ ᱵᱟᱭ ᱛᱩᱞ ᱫᱟᱲᱮᱭᱟᱜ ᱠᱟᱱ ᱫᱚ ᱨᱟᱹᱜᱤᱜ ᱠᱟᱱᱟ᱾ ᱳ ᱚᱠᱟ ᱞᱮ ᱪᱤᱠᱟᱹᱭᱮᱱᱟ ᱵᱟ? ᱪᱤᱞᱤ? ᱚᱠᱟᱨᱮ ᱵᱩᱵᱩᱭᱮᱱᱟ? ᱟᱦᱟ, ᱱᱚᱣᱟ ᱛᱮ ᱵᱩᱵᱩᱜ ᱠᱟᱱᱟ᱾ ᱚᱱᱛᱮ ᱟᱞᱚᱢ ᱪᱟᱞᱟᱜᱼᱟ᱾ ᱤᱱᱟᱹᱜ ᱜᱮᱞᱟᱝ ᱛᱤᱭᱳᱜ ᱠᱚᱣᱟ, ᱪᱚᱞᱚ᱾ ᱵᱟᱠᱚ ᱵᱤᱞᱤᱭᱟᱠᱟᱱᱟ ᱵᱟᱯᱟ᱾ ᱪᱚᱞᱚ, ᱪᱚᱞᱚ, ᱪᱚᱞᱚ᱾ ᱱᱤᱛᱚᱝ ᱫᱚ ᱱᱚᱛᱮ ᱨᱮ ᱫᱩᱲᱩᱵ ᱧᱚᱜ ᱟᱠᱟᱱᱟᱞᱤᱧ ᱟᱨ ᱵᱟᱹᱵᱩ ᱮᱱᱮᱡ ᱡᱚᱝ ᱠᱟᱱᱟᱭ ᱟᱨ ᱤᱧ ᱫᱚ ᱡᱟᱹᱯᱤᱫ ᱥᱟᱱᱟᱧ ᱠᱟᱱᱟ᱾ ᱟᱨ ᱮᱱᱮᱡ ᱧᱚᱜᱟᱭ, ᱮᱱᱮᱡ ᱡᱚᱝ ᱧᱚᱜᱟᱭ ᱢᱤᱫ ᱰᱚᱸᱰᱮᱠ᱾ ᱟᱫᱚ ᱱᱟᱦᱟᱜ ᱨᱩᱢ ᱞᱤᱧ ᱵᱚᱞᱚᱱᱟ᱾ ᱨᱩᱢ ᱨᱮᱦᱚᱸ ᱠᱮᱸ ᱠᱮᱸᱜ ᱠᱟᱱᱟᱭ ᱢᱤᱫ ᱨᱟᱦᱟ, ᱵᱟᱭ ᱛᱟᱦᱮᱸ ᱥᱟᱱᱟ ᱠᱟᱱᱟ ᱨᱩᱢ ᱨᱮ, ᱮᱥᱮᱫ ᱨᱮ᱾ ᱟᱨ ᱤᱧ ᱡᱟᱹᱥᱛᱤ ᱜᱷᱟᱹᱲᱤᱠ ᱤᱧ ᱫᱩᱲᱩᱵ ᱞᱮᱱᱠᱷᱟᱱ ᱡᱟᱹᱯᱤᱫ ᱥᱟᱱᱟᱧᱟ᱾ ᱡᱟᱰᱟ ᱠᱚ ᱵᱤᱞᱤ ᱟᱠᱟᱱᱟ, ᱚᱸᱰᱮ ᱵᱟᱨᱭᱟ ᱠᱤᱱ ᱵᱤᱞᱤ ᱟᱠᱟᱱᱟ᱾ ᱮᱱᱮᱡ ᱡᱚᱝ ᱠᱟᱱᱟ᱾ ᱚᱸᱰᱮ ᱵᱷᱤᱸᱫᱟᱹᱲ ᱮᱱᱟᱭ, ᱞᱮᱸᱡᱮᱫ ᱮᱱᱟᱭ᱾ ᱵᱮᱨᱮᱫ ᱢᱮ ᱵᱟ, ᱦᱤᱡᱩᱜ ᱢᱮ ᱫᱮᱞᱟ᱾ ᱦᱤᱡᱩᱜ ᱢᱮ᱾ ᱮ ᱵᱟᱵᱟ ᱨᱮ, ᱩᱱᱤ ᱦᱩ᱾ ᱦᱟᱭ ᱢᱮ, ᱦᱟᱭ᱾ ᱱᱚᱢᱚᱥᱠᱟᱨ᱾ ᱱᱚᱢᱚᱥᱠᱟᱨ᱾ ᱯᱮᱱᱴ ᱫᱚ ᱪᱤᱠᱟᱹ ᱛᱩᱫ ᱮᱫᱼᱟᱢ ᱵᱟᱵᱟ? ᱚᱸᱰᱮ ᱟᱞᱚᱢ ᱫᱮᱡᱚᱜᱼᱟ, ᱚᱸᱰᱮ ᱫᱮᱡᱚᱜ ᱠᱟᱱᱟᱭ᱾ ᱦᱤᱡᱩᱜ ᱢᱮ ᱵᱟᱵ᱾ ᱟᱨ ᱚᱱᱟ ᱱᱚᱣᱟ ᱡᱟᱰᱟ ᱫᱟᱨᱮ ᱨᱮ ᱵᱟᱨᱭᱟ ᱠᱤᱱ ᱵᱤᱞᱤ ᱟᱠᱟᱱᱟ᱾ ᱩᱱᱤ ᱡᱟᱦᱟᱸᱭ ᱥᱟᱥᱟᱝ ᱜᱮ ᱧᱮᱞᱚᱜ ᱠᱟᱱᱟ, ᱩᱱᱤ ᱧᱮᱞᱮ ᱯᱮ᱾ ᱱᱚᱣᱟ ᱢᱤᱫᱴᱟᱝ ᱟᱨ ᱦᱟᱹᱱᱤ ᱪᱮᱛᱟᱱ ᱨᱤᱱᱤᱡ᱾ ᱯᱩᱨᱟᱹ ᱥᱤᱛᱩᱝ ᱫᱤᱱ ᱞᱮᱠᱟ ᱥᱤᱛᱩᱝ ᱟᱠᱟᱫᱼᱟᱭ, ᱪᱟᱴ ᱪᱟᱴ᱾ ᱢᱤᱨᱚᱨ ᱢᱮᱱᱟᱜᱼᱟ᱾ ᱱᱮᱛᱟᱨᱟᱜ ᱤᱧᱤᱧ ᱧᱮᱞᱚᱜ ᱠᱟᱱᱟ᱾ ᱟᱨ ᱵᱷᱤᱰᱤᱭᱳ ᱠᱚ ᱵᱟᱯᱮ ᱧᱮᱞᱮᱫᱼᱟ, ᱫᱟᱭᱟ ᱜᱤᱧ ᱵᱩᱡᱷᱟᱹᱣᱮᱫᱼᱟ᱾ ᱫᱤᱱ ᱜᱮ ᱚᱱᱟ ᱠᱚᱜᱮᱞᱤᱧ ᱫᱮᱠᱷᱟᱣᱮᱫᱼᱟ᱾ ᱢᱟᱱᱮ ᱟᱨ ᱚᱠᱟ ᱛᱮᱞᱤᱧ ᱪᱟᱞᱟᱜᱼᱟ? ᱱᱤᱱᱟᱹᱜ ᱜᱮᱭᱟ ᱛᱟᱞᱮ ᱡᱟᱭᱜᱟ, ᱱᱤᱭᱟᱹ ᱜᱮ ᱛᱟᱞᱮ ᱚᱲᱟᱜ ᱫᱚ᱾ ᱟᱨ ᱱᱚᱣᱟ ᱠᱚᱜᱮ ᱰᱮᱞᱤ ᱵᱷᱞᱚᱜᱽ ᱢᱟᱱᱮ ᱪᱮᱫ? ᱰᱮᱞᱤ ᱡᱟᱦᱟᱱᱟᱜ ᱞᱤᱧ ᱪᱤᱠᱟᱹᱭᱟ, ᱚᱱᱟ ᱜᱮᱞᱤᱧ ᱫᱮᱠᱷᱟᱣᱟ ᱥᱮ᱾ ᱟᱨ ᱧᱮᱞ ᱯᱮ ᱵᱷᱟᱹᱭ, ᱟᱨ ᱜᱤᱫᱽᱨᱟᱹ ᱢᱮᱥᱟ ᱟᱹᱰᱤ ᱦᱚᱞᱚ ᱠᱚᱪᱚ ᱛᱤᱧ ᱵᱮᱱᱟᱣᱮᱫᱼᱟ᱾ ᱧᱮᱞ ᱦᱚᱸ ᱵᱟᱯᱮ ᱧᱮᱞᱮᱫᱼᱟ, ᱟᱹᱲᱤᱥᱚᱜ ᱠᱟᱹᱱᱟᱹᱧ᱾ ᱟᱨ ᱵᱟᱭ ᱵᱟᱹᱜᱤ ᱥᱟᱱᱟᱧ ᱠᱟᱱᱟ, ᱵᱮᱱᱟᱣ ᱥᱟᱱᱟᱧ ᱠᱟᱱ ᱜᱮᱭᱟ᱾ ᱟᱨ ᱵᱟᱯᱮ ᱧᱮᱞᱮᱫ ᱠᱷᱟᱱᱤᱧ ᱟᱹᱲᱤᱥᱚᱜ ᱠᱟᱱᱟ᱾ ᱟᱨ ᱱᱚᱰᱮ ᱵᱨᱩᱠᱠᱷᱚ ᱨᱚᱯᱚᱬ ᱟᱠᱟᱫᱼᱟ ᱠᱚ᱾ ᱟᱨ ᱱᱚᱰᱮ ᱡᱟᱹᱞᱤ ᱠᱚ ᱞᱟᱜᱟᱣ ᱟᱠᱟᱫᱼᱟ ᱥᱮ, ᱵᱟᱹᱧ ᱯᱟᱨᱚᱢ ᱫᱟᱲᱮᱭᱟᱜᱼᱟ, ᱵᱟᱠᱷᱟᱱ ᱤᱧ ᱫᱮᱠᱷᱟᱣ ᱟᱯᱮᱭᱟ ᱪᱮᱫ ᱫᱟᱨᱮ ᱠᱚᱠᱚ ᱨᱚᱦᱚᱭ ᱟᱠᱟᱫᱼᱟ ᱚᱱᱟ ᱯᱟᱥᱴᱟ ᱨᱮ᱾ ᱮᱠᱮᱱ ᱛᱚ ᱤᱭᱟᱹ ᱫᱟᱨᱮ ᱜᱮ ᱧᱮᱞᱚᱜ ᱠᱟᱱᱟ, ᱠᱚᱨᱚᱧ ᱫᱟᱨᱮ᱾ ᱛᱤᱱ ᱨᱮ ᱮᱱᱮᱡ ᱡᱚᱝ ᱵᱟᱜᱟᱜᱼᱟᱭ, ᱨᱩᱢ ᱞᱤᱧ ᱪᱟᱞᱟᱜᱼᱟ᱾ ᱡᱟᱹᱯᱤᱫ ᱥᱟᱱᱟᱧ ᱠᱟᱱᱟ᱾ ᱪᱚᱞᱚ ᱵᱟᱭ, ᱤᱱᱟᱹᱜ ᱜᱮ ᱮᱱᱮᱡ ᱡᱚᱝ ᱢᱮ᱾ ᱪᱚ, ᱪᱚᱞᱚ ᱦᱚᱯᱚᱱ᱾ ᱟᱨ ᱵᱟᱹᱵᱩ ᱧᱮᱞᱮᱯᱮ, ᱦᱟᱱᱛᱮ ᱠᱷᱚᱱ ᱯᱟᱭᱤᱯ ᱮ ᱧᱟᱢ ᱟᱹᱜᱩ ᱠᱮᱫ ᱛᱮ ᱚᱱᱟᱛᱮ ᱮᱱᱮᱡ ᱡᱚᱝ ᱠᱟᱱᱟᱭ᱾ ᱫᱟᱜ ᱮᱢ ᱫᱩᱞᱮᱫᱼᱟ ᱪᱮ ᱵᱟ? ᱚᱦᱚ᱾ ᱟᱹᱜᱩ ᱢᱮ, ᱟᱹᱜᱩ ᱢᱮ, ᱟᱹᱜᱩ ᱢᱮ᱾ ᱪᱷᱤ, ᱧᱩᱨᱩᱜ ᱟᱢ, ᱵᱷᱤᱸᱫᱟᱹᱲᱚᱜ ᱟᱢ, ᱚᱱᱟᱛᱮ ᱡᱷᱟᱹᱞᱤᱜ ᱟᱢ᱾ ᱦᱮᱞᱳ, ᱨᱟᱜᱟᱢ ᱦᱚᱯᱚᱱ, ᱪᱮᱫ ᱠᱷᱟᱹᱛᱤᱨ ᱟᱞᱚ ᱵᱟᱯᱮ ᱤᱫᱤ ᱠᱮᱫᱮᱭᱟ? ᱤᱫᱤ ᱯᱮᱪᱷᱮ ᱵᱟᱹᱵᱩ ᱦᱚᱸ ᱜᱟᱹᱰᱤ ᱛᱮ ᱪᱟᱞᱟᱜᱼᱟᱭ᱾ ᱵᱟᱠᱚ ᱤᱫᱤ ᱞᱤᱫᱤᱧᱟ ᱢᱮᱛᱟ ᱠᱚᱢ᱾ ᱵᱟᱠᱚ ᱤᱫᱤ ᱞᱤᱫᱤᱧᱟ ᱥᱠᱩᱞ᱾ ᱨᱟᱜ ᱠᱮᱜᱼᱟᱭ᱾ ᱪᱮᱫ ᱮᱢ ᱢᱮᱱᱟ? ᱫᱟᱜ ᱜᱟᱹᱰᱤ ᱦᱮᱡ ᱮᱱᱟ ᱱᱤᱛᱚᱜ ᱠᱟᱹᱡ, ᱟᱞᱮᱭᱟᱜ ᱪᱟᱵᱟ ᱟᱠᱟᱱᱟ, ᱟᱫᱚ ᱫᱚᱦᱚ ᱧᱚᱜᱟᱞᱤᱧ ᱢᱤᱫ ᱰᱟᱹᱵᱩ᱾ ᱯᱤᱡ ᱯᱤᱡ ᱦᱚᱨᱱ ᱵᱟᱡᱟᱣ ᱫᱷᱚᱨᱮ ᱮᱱᱟ ᱟᱨ ᱵᱟᱹᱵᱩ ᱵᱚᱛᱚᱨᱚᱜ ᱠᱟᱱᱟ᱾ ᱢᱤᱫ ᱰᱟᱹᱵᱩ ᱜᱮ ᱫᱚᱦᱚᱭᱟᱞᱤᱧ ᱟᱨ ᱢᱤᱫ ᱰᱟᱹᱵᱩ ᱟᱫᱷᱟ ᱟᱠᱟᱱᱟ᱾ ᱪᱮᱫ ᱵᱟᱵᱟ ᱠᱚ ᱤᱫᱤ ᱢᱮ ᱫᱚ? ᱵᱚᱛᱚᱨᱚᱜ ᱠᱟᱱᱟᱭ, ᱜᱟᱹᱰᱤ ᱦᱚᱨᱱᱮ ᱟᱸᱡᱚᱢ ᱞᱮᱠᱷᱟᱱ ᱜᱮ ᱵᱚᱛᱚᱨᱚᱜ ᱠᱟᱱᱟ᱾ ᱪᱮᱫ ᱵᱟᱵᱟ ᱵᱚᱛᱚᱨ? ᱫᱟ ᱵᱟᱹᱵᱩ, ᱟᱞᱮ ᱮᱢᱟ ᱞᱮ ᱯᱮ, ᱠᱷᱟᱹᱞᱤ ᱟᱠᱟᱱᱟ ᱰᱟᱹᱵᱩ᱾ ᱟᱨ ᱩᱱᱤ ᱜᱟᱹᱰᱤ ᱦᱮᱡ ᱟᱠᱟᱱᱟ, ᱟᱹᱜᱩᱣᱟᱞᱤᱧᱟ, ᱟᱹᱜᱩᱭᱟᱠᱚ ᱱᱟᱦᱟᱜ ᱟᱠᱚ ᱜᱮ᱾ ᱵᱟᱹᱵᱩ ᱮᱠᱞᱟᱜ ᱠᱟᱱ ᱫᱚ ᱵᱟᱹᱪᱩᱜᱼᱟ᱾ ᱯᱩᱭᱥᱟᱹ ᱛᱟᱞᱟᱝ ᱞᱮ ᱧᱩᱭᱮᱫᱼᱟ 20 ᱴᱟᱠᱟ ᱨᱮᱭᱟᱜ ᱫᱟᱜ᱾ ᱫᱟᱜ ᱯᱨᱟ᱾ 20 ᱴᱟᱠᱟ ᱯᱩᱭᱥᱟᱹ ᱞᱤᱧ ᱚᱰᱚᱠ ᱞᱮᱜᱮ᱾ ᱫᱟᱜ ᱱᱟᱦᱟᱜ ᱠᱚ ᱟᱹᱜᱩ ᱦᱚᱴᱚ ᱠᱟᱜᱼᱟ, ᱮᱢ ᱦᱩᱭᱩᱜᱼᱟ, ᱥᱚᱸᱜᱮ ᱥᱚᱝ ᱠᱚ ᱤᱫᱤ ᱛᱚᱨᱟᱭᱟ᱾ ᱚᱱᱛᱮ ᱨᱮ ᱟᱹᱜᱩ ᱦᱚᱴᱚ ᱠᱮᱜᱼᱟ ᱠᱚ 20 ᱴᱟᱠᱟ ᱨᱮᱭᱟᱜ ᱫᱟᱜ᱾ ᱩᱢ ᱞᱟᱹᱜᱤᱫ ᱟᱨ ᱡᱟᱦᱟᱱᱟᱜ ᱠᱚ ᱟᱹᱨᱩᱵ ᱵᱟᱲᱟ ᱞᱟᱹᱜᱤᱫ, ᱩᱢ ᱞᱟᱹᱜᱤᱫ, ᱚᱱᱟ ᱠᱚᱫᱚ ᱱᱚᱰᱮ ᱠᱷᱚᱱ ᱜᱮ ᱧᱟᱢᱮᱫᱼᱟ ᱞᱮ᱾ ᱟᱨ ᱱᱚᱰᱮᱱᱟᱜ ᱧᱩ ᱫᱟᱜ ᱵᱮᱥ ᱵᱟᱝᱟ, ᱵᱮᱥ ᱵᱟᱹᱱᱩᱜᱼᱟ, ᱵᱮᱥ ᱵᱟᱭ ᱵᱩᱡᱷᱟᱹᱜᱼᱟ, ᱤᱭᱟᱹ ᱜᱮᱭᱟ, ᱪᱤᱠᱟᱹ ᱜᱮᱪᱚ ᱠᱷᱟᱨᱟᱯ ᱧᱚᱜ ᱜᱮᱭᱟ᱾ ᱚᱱᱟ ᱛᱮᱜᱮ ᱩᱵ ᱠᱚᱦᱚᱸ ᱧᱩᱨᱩᱜ ᱠᱟᱱᱟ ᱥᱚᱠᱛᱚ᱾ ᱚᱱᱟ ᱠᱷᱟᱹᱛᱤᱨ ᱱᱚᱣᱟ ᱫᱚ ᱠᱷᱟᱹᱞᱤ ᱧᱩᱭᱮᱫᱼᱟ ᱞᱮ ᱟᱨ ᱫᱟᱠᱟᱭᱮᱫᱼᱟ ᱞᱮ, ᱟᱨ ᱫᱟᱠᱟ ᱨᱮ ᱵᱟᱥᱠᱮ ᱫᱟᱠᱟ ᱡᱚᱦᱚᱜ ᱱᱚᱣᱟ ᱫᱟᱜ ᱞᱮ ᱫᱩᱞᱮᱜᱼᱟ᱾ ᱛᱚᱵᱮ ᱟᱨ ᱱᱤᱛᱚᱝ ᱢᱟ ᱱᱟᱦᱟᱜ ᱪᱟᱞᱟᱜ ᱟᱞᱮ ᱵᱷᱚᱡᱤ ᱡᱚᱢ᱾ ᱛᱮᱦᱮᱧ ᱥᱚᱝᱠᱨᱟᱱᱛᱤ ᱵᱷᱚᱡᱤ ᱠᱚ ᱮᱢᱚᱜ ᱠᱟᱱᱟ᱾ ᱟᱨ ᱪᱮᱫ ᱞᱮᱠᱟ ᱱᱟᱦᱟᱜ ᱞᱮ ᱡᱚᱢᱮᱜᱼᱟ, ᱠᱮᱢᱮᱨᱟ ᱫᱟᱲᱮᱭᱟᱜ ᱠᱷᱟᱱᱤᱧ ᱫᱮᱠᱷᱟᱣ ᱟᱯᱮᱭᱟᱹᱧ ᱱᱟᱦᱟᱜ᱾ ᱯᱷᱳᱴᱳ ᱠᱚᱨᱮ ᱦᱚᱸ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱵᱚ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ, ᱟᱨ ᱡᱚᱛᱚ ᱠᱚ ᱴᱟᱴᱟ, ᱵᱟᱭ ᱵᱟᱭ, ᱥᱤ ᱭᱩ᱾ ᱵᱟᱭ ᱢᱮ ᱵᱟ, ᱵᱟᱭ ᱟᱠᱚ, ᱵᱟᱭ ᱢᱮᱛᱟ ᱠᱚᱢ, ᱵᱟᱭ᱾ ᱦᱮᱸ, ᱢᱟ ᱛᱚᱵᱮ, ᱵᱟᱭ ᱵᱟᱭ᱾